ᱱᱤᱛ ᱦᱚᱸ ᱨᱟᱹᱦᱤᱢ ᱢᱟ ᱵᱟᱭ ᱦᱮᱡ ᱞᱮᱱ ᱜᱮᱭᱟ᱾ ᱱᱚᱛᱮ ᱜᱟᱹᱰᱤ ᱚᱠᱛᱚ ᱠᱚ ᱦᱩᱭᱩᱜ ᱠᱟᱱ ᱜᱮᱛᱤᱧᱟ᱾ ᱯᱟᱞᱮ ᱚᱠᱟ ᱥᱮᱫ ᱨᱮ ᱦᱮᱡ ᱟᱠᱟᱱᱟᱭ? ᱩᱠᱩᱨ, ᱵᱟᱝᱟ ᱛᱚ᱾ ᱩᱱᱤ ᱢᱟ ᱢᱚᱴᱮ ᱢᱚᱴᱮ ᱵᱟᱭ ᱧᱮᱞᱚᱜ ᱠᱟᱱᱟ᱾ ᱦᱮᱸ? ᱯᱟᱞᱮ ᱟᱹᱲᱤᱥ ᱛᱮᱜᱮ ᱵᱟᱭ ᱦᱮᱡ ᱞᱮᱱᱟ᱾ ᱦᱮᱸ? ᱟᱨᱮ, ᱩᱱᱤ ᱢᱟ ᱱᱚᱣᱟ ᱠᱩᱞᱦᱤ ᱢᱩᱪᱟᱹᱫ ᱵᱟᱲᱮ ᱵᱩᱴᱟᱹ ᱨᱮ ᱧᱟᱯᱟᱢ ᱢᱟ ᱞᱟᱹᱭ ᱞᱮᱜᱼᱟ᱾ ᱯᱟᱞᱮ ᱟᱹᱲᱤᱥ ᱛᱮᱜᱮ ᱵᱟᱭ ᱦᱮᱡ ᱞᱮᱱᱟ᱾ ᱱᱚᱛᱮ ᱜᱟᱹᱰᱤ ᱚᱠᱛᱚ ᱦᱩᱭᱩᱜ ᱠᱟᱱ ᱛᱤᱧᱟ᱾ ᱦᱟᱯᱮ ᱤᱧ ᱫᱩᱧ ᱪᱟᱞᱟᱣ ᱞᱮᱱᱜᱮ᱾ ᱥᱟᱨᱡᱚᱢ ᱫᱟ, ᱦᱟᱯᱮ ᱛᱤᱸᱜᱩᱱ ᱢᱮ ᱥᱟᱨᱡᱚᱢ ᱫᱟ, ᱦᱟᱯᱮ ᱛᱤᱸᱜᱩᱱ ᱢᱮ᱾ ᱚᱛᱷᱚᱪᱚ ᱨᱟᱹᱦᱤ ᱜᱮ ᱦᱚᱦᱚᱭᱮᱜᱼᱟ᱾ ᱮᱱᱟᱱ ᱨᱮ ᱦᱮᱡ ᱠᱟᱛᱮᱧ ᱛᱟᱺᱜᱤ ᱟᱠᱟᱫ ᱢᱮᱭᱟ᱾ ᱥᱟᱨᱡᱚᱢ ᱫᱟ, ᱥᱟᱹᱨᱤᱜᱮ ᱟᱢ ᱫᱚ ᱤᱧ ᱵᱟᱹᱜᱤ ᱠᱟᱛᱮᱢ ᱥᱮᱱᱚᱜ ᱠᱟᱱᱟ? ᱦᱳᱭ ᱨᱟᱹᱦᱤ, ᱥᱮᱱᱚᱜ ᱠᱟᱹᱱᱟᱹᱧ᱾ ᱤᱧᱟᱹᱜ ᱴᱨᱮᱱᱤᱝ ᱯᱟᱲᱟᱣ ᱟᱠᱟᱱ ᱛᱤᱧᱟ᱾ ᱛᱤᱥᱮᱢ ᱨᱩᱣᱟᱹᱲᱟ ᱥᱟᱨᱡᱚᱢ ᱫᱟ? ᱪᱮᱫ? ᱪᱷᱩᱴᱤ ᱠᱚᱧ ᱧᱟᱢ ᱞᱮᱠᱷᱟᱱ ᱜᱤᱧ ᱨᱩᱣᱟᱹᱲ ᱦᱤᱡᱩᱜᱼᱟ᱾ ᱟᱨᱮ, ᱟᱨᱮ, ᱟᱨᱮ᱾ ᱪᱮᱫ ᱪᱤᱠᱟᱹᱭᱮᱱᱟ? ᱱᱚᱝᱠᱟ ᱢᱮᱫᱦᱟ ᱜᱚᱥᱟ ᱢᱚᱥᱟ ᱠᱚ ᱛᱤᱸᱜᱩ ᱛᱷᱤᱨ ᱮᱱ ᱫᱚ? ᱪᱮᱫ ᱪᱤᱠᱟᱹᱭᱮᱱᱟ? ᱵᱟᱝᱟ, ᱢᱟᱱᱮ᱾ ᱟᱨᱮ, ᱟᱨᱮ, ᱟᱨᱮ᱾ ᱨᱟᱜᱟᱢ ᱪᱮᱛᱟ? ᱢᱮᱫ ᱫᱟᱜ ᱮᱢ ᱡᱚᱨᱚ ᱠᱮᱫ ᱫᱚ, ᱨᱟᱹᱦᱤ? ᱪᱮᱫ? ᱚ, ᱵᱩᱡᱷᱟᱹᱣ ᱠᱮᱜᱼᱟᱹᱧ᱾ ᱨᱟᱹᱦᱤ, ᱤᱧ ᱫᱚ ᱡᱟᱦᱟᱸ ᱛᱤᱱᱟᱹᱜ ᱥᱟᱺᱜᱤᱧ ᱛᱟᱦᱮᱱ ᱨᱮᱦᱚᱸ, ᱟᱢ ᱥᱩᱨ ᱨᱮᱜᱤᱧ ᱛᱟᱦᱮᱱᱟ, ᱟᱢᱤᱡ ᱜᱟᱛᱮ ᱜᱤᱧ ᱛᱟᱦᱮᱱᱟ᱾ ᱟᱪᱪᱷᱟ, ᱢᱟᱥᱮ ᱞᱟᱹᱭ ᱢᱮ, ᱤᱧ ᱥᱟᱺᱜᱤᱧ ᱫᱤᱥᱚᱢ ᱴᱨᱮᱱᱤᱝ ᱠᱷᱚᱱ ᱨᱩᱣᱟᱹᱲ ᱡᱚᱦᱚᱜ ᱟᱢ ᱞᱟᱹᱜᱤᱫ ᱱᱟᱣᱟ ᱡᱤᱱᱤᱥ ᱪᱮᱫ ᱤᱧ ᱟᱹᱜᱩ ᱛᱚᱨᱟ, ᱢᱟᱥᱮ ᱞᱟᱹᱭ ᱜᱚᱫ ᱠᱟᱜ ᱢᱮ᱾ ᱵᱟᱝᱟ ᱥᱟᱨᱡᱚᱢ ᱫᱟ, ᱤᱧ ᱫᱚ ᱪᱮᱫ ᱦᱚᱸ ᱵᱟᱹᱧ ᱠᱷᱚᱡᱚᱜ ᱠᱟᱱᱟ, ᱪᱮᱫ ᱦᱚᱸ ᱵᱟᱝᱟ᱾ ᱩᱦᱩᱸ, ᱚᱱᱠᱟ ᱫᱚ ᱵᱟᱝᱟ, ᱞᱟᱹᱭ ᱦᱩᱭᱩᱜ ᱛᱟᱢ ᱜᱮᱭᱟ᱾ ᱮᱭ, ᱞᱟᱹᱭ ᱢᱮᱥᱮ, ᱪᱮᱫ ᱤᱧ ᱟᱹᱜᱩ ᱛᱚᱨᱟ ᱟᱢᱟ? ᱴᱷᱤᱠ ᱢᱮᱱᱟᱜᱼᱟ, ᱛᱚᱵᱮᱧ ᱞᱟᱹᱭᱮᱜᱼᱟ᱾ ᱟᱪᱪᱷᱟ, ᱢᱟᱥᱮ ᱛᱚᱵᱮ ᱞᱟᱹᱭ ᱜᱚᱫ ᱠᱟᱜ ᱢᱮ᱾ ᱡᱟᱦᱟᱸᱭ ᱠᱩᱞᱦᱤ ᱫᱷᱩᱲᱤ ᱨᱮ ᱞᱟᱲ ᱥᱟᱠᱚᱢ ᱫᱷᱩᱲᱤ ᱥᱤᱸᱫᱩᱨᱮ ᱦᱚᱨᱚᱜ ᱞᱤᱫᱤᱧᱟ, ᱩᱱᱤ ᱤᱧᱤᱡ ᱢᱚᱱ ᱡᱤᱵᱚᱱ ᱡᱤᱣᱤ ᱡᱩᱨᱤ ᱪᱷᱟᱛᱟ ᱫᱟᱨᱮ ᱜᱮ ᱟᱹᱜᱩ ᱠᱟᱭ ᱛᱤᱧ ᱢᱮ ᱥᱟᱨᱡᱚᱢ ᱫᱟ᱾ ᱟᱫᱚ ᱪᱮᱫ ᱦᱚᱸ ᱵᱟᱹᱧ ᱠᱷᱚᱡᱚᱜ ᱠᱟᱱᱟ, ᱪᱮᱫ ᱦᱚᱸ ᱵᱟᱝ᱾ ᱨᱟᱹᱦᱤ᱾ ᱥᱟᱨᱡᱚᱢ ᱫᱟ, ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱢᱟ ᱞᱟᱹᱭ ᱢᱮ᱾ ᱤᱧ ᱵᱟᱹᱜᱤ ᱠᱟᱛᱮ ᱩᱱᱟᱹᱜ ᱥᱟᱺᱜᱤᱧ ᱨᱮᱢ ᱛᱟᱦᱮᱱᱟ, ᱟᱫᱚ ᱵᱟᱢ ᱩᱭᱦᱟᱹᱨᱤᱧ ᱛᱮ? ᱪᱮᱫ ᱮᱢ ᱪᱤᱠᱟᱹᱭᱟ ᱨᱟᱹᱦᱤ? ᱤᱧᱟᱹᱜ ᱴᱨᱮᱱᱤᱝ ᱯᱟᱲᱟᱣ ᱟᱠᱟᱱᱟ᱾ ᱥᱟᱨᱟ ᱡᱤᱭᱚᱱ ᱥᱩᱠ ᱨᱮ ᱛᱟᱦᱮᱸ ᱞᱟᱹᱜᱤᱫ ᱠᱷᱟᱱ ᱱᱚᱝᱠᱟ ᱟᱹᱰᱤ ᱜᱚᱴᱟᱝ ᱮᱴᱠᱮᱴᱚᱬᱮ ᱥᱟᱦᱟᱣ ᱛᱮᱜᱮ ᱦᱩᱭᱩᱜᱼᱟ᱾ ᱴᱷᱤᱠ ᱜᱮᱭᱟ, ᱢᱟᱹᱡᱷᱤ ᱢᱟᱰᱮᱨᱟ ᱞᱮᱠᱟ ᱠᱟᱛᱮ, ᱥᱟᱠᱚᱢ ᱥᱤᱸᱫᱩᱨ ᱦᱚᱨᱚᱜ ᱠᱟᱛᱮ ᱛᱤᱥᱚᱜ ᱟᱯᱮ ᱚᱲᱟᱜ ᱛᱮᱢ ᱤᱫᱤᱧᱟ, ᱚᱱᱟ ᱫᱚ ᱟᱢ ᱜᱮᱢ ᱵᱟᱰᱟᱭᱟ᱾ ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ ᱨᱟᱹᱦᱤ, ᱴᱨᱮᱱᱤᱝ ᱠᱚᱢᱯᱞᱤᱴ ᱠᱟᱛᱮ ᱨᱩᱣᱟᱹᱲ ᱦᱮᱡ ᱞᱮᱱᱠᱷᱟᱱ ᱟᱢ ᱫᱚ ᱟᱞᱮ ᱚᱲᱟᱜ ᱛᱤᱧ ᱤᱫᱤ ᱢᱮᱭᱟ᱾ ᱡᱩᱫᱤ ᱟᱢ ᱵᱟᱵᱟ ᱵᱟᱭ ᱨᱮᱵᱮᱱᱟ? ᱤᱧ ᱵᱟ ᱵᱟᱭ ᱨᱮᱵᱮᱱ ᱨᱮᱦᱚᱸ, ᱤᱧ ᱛᱚ ᱨᱮᱵᱮᱱ ᱢᱤᱱᱟᱹᱧᱟ᱾ ᱤᱧ ᱪᱮᱛᱟᱱ ᱨᱮ ᱟᱢᱟᱜ ᱤᱱᱟᱹ ᱯᱟᱹᱛᱭᱟᱹᱣ ᱵᱟᱹᱱᱩᱜ ᱟᱱᱟᱝ ᱨᱟᱹᱦᱤ? ᱯᱟᱹᱛᱭᱟᱹᱣ ᱢᱮᱱᱟᱜ ᱛᱮᱜᱮ ᱛᱚᱧ ᱥᱤᱵᱤᱞ ᱟᱠᱟᱫ ᱢᱮᱭᱟ᱾ ᱟᱪᱪᱷᱟ, ᱴᱷᱤᱠ ᱜᱮᱭᱟ, ᱪᱤᱴᱷᱤᱧ ᱵᱷᱮᱡᱟ ᱟᱢᱟ᱾ ᱪᱤᱴᱷᱤ ᱧᱟᱢ ᱠᱟᱛᱮ ᱟᱢ ᱦᱚᱸ ᱪᱤᱴᱷᱤ ᱵᱷᱮᱡᱟ ᱨᱩᱣᱟᱹᱲ ᱢᱮ᱾ ᱟᱨ ᱯᱷᱳᱱ ᱱᱚᱢᱵᱚᱨ ᱠᱚ ᱵᱟᱲᱟᱭ ᱜᱮᱭᱟ, ᱚᱠᱛᱚ ᱠᱚᱢ ᱧᱟᱢ ᱞᱮᱠᱷᱟᱱ ᱯᱷᱳᱱ ᱢᱮ᱾ ᱳᱠᱮ? ᱟᱨᱮ, ᱟᱨᱮ, ᱟᱨᱦᱚᱸ ᱢᱮᱫ ᱫᱟᱜ ᱮᱢ ᱡᱚᱨᱚ ᱠᱮᱜᱼᱟ? ᱪᱷᱤ ᱨᱟᱹᱦᱤ, ᱛᱤᱱᱟᱹᱜ ᱫᱤᱱ ᱞᱟᱹᱜᱤᱫ ᱤᱧ ᱪᱟᱞᱟᱜ ᱠᱟᱱᱟ, ᱚᱱᱟ ᱞᱟᱹᱜᱤᱫ ᱩᱱᱟᱹᱜ ᱮᱢ ᱩᱭᱦᱟᱹᱨᱚᱜ ᱠᱟᱱᱟ? ᱤᱧ ᱫᱚ ᱟᱫᱚ ᱪᱮᱫ ᱵᱟᱹᱧ ᱨᱩᱣᱟᱹᱲ ᱦᱤᱡᱩᱜ ᱛᱮ? ᱵᱟᱝᱟ ᱥᱟᱨᱡᱚᱢ ᱫᱟ, ᱵᱟᱹᱧ ᱢᱟᱱᱟ ᱢᱮᱭᱟ, ᱟᱢ ᱫᱚ ᱥᱮᱱᱚᱜ ᱢᱮ ᱜᱮ ᱵᱟᱲᱮ᱾ ᱨᱟᱹᱦᱤ᱾ ᱚᱞ ᱯᱟᱲᱦᱟᱣ ᱠᱟᱛᱮ ᱥᱮᱬᱟ ᱦᱚᱲᱚᱜ ᱢᱮ, ᱟᱹᱰᱤ ᱢᱟᱨᱟᱝ ᱦᱚᱲ ᱛᱮᱭᱟᱨᱚᱜ ᱢᱮ᱾ ᱡᱟᱦᱟᱸ ᱛᱤᱱᱟᱹᱜ ᱥᱟᱺᱜᱤᱧ ᱨᱮᱢ ᱛᱟᱦᱮᱱ ᱨᱮᱦᱚᱸ, ᱱᱩᱭ ᱨᱟᱹᱦᱤ ᱫᱚ ᱟᱢᱤᱡ ᱜᱟᱛᱮ ᱜᱮ ᱛᱟᱦᱮᱱᱟᱭ ᱥᱟᱨᱡᱚᱢ ᱫᱟ, ᱟᱢᱤᱡ ᱜᱟᱛᱮ ᱜᱮ ᱛᱟᱦᱮᱱᱟ᱾ ᱨᱟᱹᱦᱤ᱾ ᱥᱟᱨᱡᱚᱢ ᱫᱟ, ᱟᱢᱮᱢ ᱥᱮᱱᱚᱜ ᱢᱟᱲᱟᱝ ᱨᱮ ᱟᱨ ᱢᱤᱫᱴᱟᱝ ᱠᱩᱞᱤ ᱨᱮᱱᱟᱜ ᱛᱮᱞᱟ ᱮᱢ ᱦᱚᱴᱚᱣᱟᱹᱧ ᱢᱮ᱾ ᱢᱤᱫᱴᱟᱝ ᱟᱹᱛᱩ ᱨᱮᱞᱟᱝ ᱦᱟᱨᱟ ᱧᱟᱯᱟᱢ ᱞᱮᱱᱟ, ᱠᱩᱞᱦᱤ ᱫᱷᱩᱲᱤ ᱨᱮᱞᱟᱝ ᱜᱟᱛᱮ ᱞᱮᱱᱟ, ᱯᱩ ᱯᱚᱣᱟᱞ ᱦᱚᱲᱢᱚ ᱡᱩᱦᱩ ᱡᱩᱣᱟᱹᱱ ᱢᱚᱱᱮ ᱢᱟᱭᱟ ᱱᱟᱹᱲᱤ ᱛᱮ ᱵᱮᱫᱟᱣ ᱞᱮᱱᱟ᱾ ᱦᱟᱭ ᱨᱮ ᱫᱩᱞᱟᱹᱲᱤᱭᱟᱹ, ᱵᱟᱪᱚᱢ ᱩᱭᱦᱟᱹᱨᱤᱧ ᱠᱟᱱ, ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ᱾ ᱨᱟᱹᱦᱤ! ᱤᱧ ᱫᱚ ᱚᱠᱚᱭ ᱦᱤᱨᱞᱟᱹ ᱨᱮ ᱵᱟᱹᱜᱤᱭᱟᱹᱧ ᱠᱟᱱᱟ ᱥᱟᱨᱡᱚᱢ ᱫᱟ?